ᱫᱤᱫᱤ, ᱟᱹᱰᱤ ᱫᱩᱠᱷᱤᱧ ᱟᱴᱠᱟᱨ ᱫᱟ᱾ ᱟᱨ ᱟᱛᱳ ᱨᱮᱱ ᱠᱩᱲᱤ ᱦᱚᱸ ᱵᱟᱠᱚ ᱜᱟᱛᱮ ᱠᱟᱱᱟ᱾ ᱪᱮᱫ ᱞᱟᱝ ᱪᱤᱠᱟᱭᱟ? ᱦᱮᱸ ᱛᱚᱴᱤ, ᱥᱟᱹᱨᱤᱜᱮ ᱪᱮᱫ ᱞᱟᱝ ᱪᱤᱠᱟᱭᱟ? ᱟᱞᱟᱝ ᱨᱮᱱ ᱜᱚ ᱵᱟᱵᱟ ᱥᱟᱱᱟᱢ ᱠᱚ ᱵᱚᱸᱜᱟ ᱛᱟᱞᱟ ᱪᱟᱵᱟᱭᱮᱱᱟ ᱟᱨ ᱟᱛᱳ ᱴᱚᱞᱟ ᱨᱮᱱ ᱦᱚᱲ ᱦᱚᱸ ᱟᱹᱰᱤ ᱵᱟᱹᱲᱤᱡ ᱠᱚ ᱨᱚᱲᱮᱫ ᱞᱟᱝᱟ᱾ ᱢᱮᱱ ᱮᱫᱟ ᱠᱚ, ᱰᱟᱹᱱ ᱜᱮᱭᱟ ᱠᱤᱱ, ᱪᱤᱠᱟ ᱜᱮᱭᱟ ᱠᱤᱱ᱾ ᱢᱮᱱᱠᱷᱟᱱ ᱚᱠᱚᱭ ᱪᱮᱫ ᱞᱟᱝ ᱞᱟᱹᱭ ᱟᱠᱚᱣᱟ ᱟᱨ ᱚᱠᱟ ᱛᱮᱞᱟᱝ ᱪᱟᱞᱟᱜᱼᱟ? ᱚᱠᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱥᱟᱺᱜᱤᱧ ᱛᱮ ᱪᱟᱞᱟᱣ ᱠᱟᱛᱮ ᱪᱮᱫ ᱞᱟᱝ ᱠᱟᱹᱢᱤᱭᱟ? ᱢᱮᱱᱠᱷᱟᱱ ᱚᱲᱟᱜ ᱫᱚ ᱵᱟᱹᱜᱤᱭᱟᱜ ᱦᱩᱭᱩᱜᱚᱜ ᱛᱟᱞᱟᱝᱟ᱾ ᱪᱮᱫ ᱞᱟᱝ ᱪᱤᱠᱟᱭᱟ? ᱡᱟᱦᱟᱸ ᱞᱮᱠᱟ ᱠᱟᱛᱮᱫ ᱜᱮ ᱠᱚᱥᱴᱚ ᱢᱚᱥᱴᱚ ᱠᱟᱛᱮᱫ ᱚᱸᱰᱮ ᱜᱮᱞᱟᱝ ᱛᱟᱦᱮᱱᱟ᱾ ᱢᱮᱱᱠᱷᱟᱱ ᱪᱟᱸᱫᱚ ᱵᱚᱸᱜᱟ ᱢᱤᱫ ᱫᱤᱱ ᱦᱤᱞᱳᱜ ᱫᱚᱭ ᱧᱮᱞ ᱞᱟᱝ ᱜᱮᱭᱟ᱾ ᱦᱟᱹᱱᱠᱤᱱ ᱦᱟᱸᱰᱮ ᱵᱟᱨᱭᱟ ᱠᱩᱲᱤ ᱜᱤᱫᱽᱨᱟᱹ ᱠᱤᱱ ᱫᱩᱲᱩᱵ ᱟᱠᱟᱱᱟ᱾ ᱩᱱᱠᱤᱱ ᱴᱷᱮᱱ ᱥᱮᱱ ᱠᱟᱛᱮᱧ ᱠᱩᱞᱤ ᱠᱤᱱᱟᱹ, ᱚᱠᱟ ᱥᱮᱫ ᱱᱤᱭᱟᱹ ᱟᱰᱮ ᱯᱟᱥᱮ ᱟᱛᱳ ᱠᱚᱫᱚ ᱢᱮᱱᱟᱜᱼᱟ᱾ ᱚᱠᱚᱭ ᱛᱚᱨᱟᱡ ᱛᱚᱵᱮᱧ ᱪᱟᱞᱟᱣ ᱞᱮᱱ ᱜᱮ᱾ ᱦᱮᱸᱫᱟ ᱯᱮᱲᱟ ᱜᱤᱫᱟᱹ, ᱟᱵᱮᱱ ᱫᱚ ᱱᱚᱰᱮ ᱮᱠᱞᱟ? ᱟᱛᱳ ᱠᱚᱢᱟ ᱱᱚᱣᱟ ᱟᱥᱯᱟᱥ ᱵᱟᱹᱧ ᱧᱮᱞ ᱧᱟᱢᱮᱫ ᱠᱟᱱ᱾ ᱟᱹᱰᱤ ᱥᱟᱺᱜᱤᱧ ᱨᱮᱵᱮᱱ ᱫᱩᱲᱩᱵ ᱟᱠᱟᱱ᱾ ᱟᱯᱮ ᱟᱛᱳ ᱫᱚ ᱛᱤᱱᱟᱹᱜ ᱥᱟᱺᱜᱤᱧ ᱨᱮ ᱢᱮᱱᱟᱜᱼᱟ? ᱟᱛᱳ ᱨᱮᱭᱟᱜ ᱧᱩᱛᱩᱢ ᱫᱚ ᱪᱮᱫ ᱟᱛᱳ ᱠᱟᱱ ᱛᱟᱯᱮᱭᱟ? ᱟᱞᱮ ᱟᱛᱳ ᱫᱚ ᱦᱟᱱᱮ ᱦᱟᱸᱰᱮ ᱵᱟᱹᱨᱩ ᱜᱷᱩᱴᱩ ᱠᱟᱱ ᱛᱟᱞᱮᱭᱟ᱾ ᱟᱨ ᱟᱹᱞᱤᱧ ᱫᱚ ᱟᱹᱰᱤ ᱫᱩᱠ ᱛᱟᱠᱞᱤᱯ ᱨᱮ ᱢᱮᱱᱟᱜ ᱞᱤᱧᱟᱹ᱾ ᱚᱱᱟᱛᱮ ᱱᱚᱣᱟ ᱟᱹᱰᱤ ᱡᱷᱟᱹᱞ ᱨᱮ ᱦᱮᱡ ᱠᱟᱛᱮ ᱞᱤᱧ ᱫᱩᱲᱩᱵ ᱟᱠᱟᱱᱟ᱾ ᱴᱷᱤᱠ ᱜᱮᱭᱟ, ᱟᱵᱮᱱᱟᱜ ᱫᱩᱠ ᱛᱟᱠᱞᱤᱯ ᱢᱮᱱᱟᱜ ᱛᱟᱵᱮᱱ ᱠᱷᱟᱱ ᱛᱷᱚᱲᱟ ᱜᱟᱱ ᱤᱧ ᱦᱚᱸ ᱵᱮᱥ ᱛᱮ ᱞᱟᱹᱭ ᱟᱸᱡᱚᱢᱟᱹᱧ ᱵᱮᱱ᱾ ᱯᱟᱥᱮᱡ ᱡᱟᱦᱟᱱᱟᱜ ᱤᱧ ᱦᱚᱸ ᱩᱯᱟᱹᱭᱤᱧ ᱞᱟᱹᱭ ᱫᱟᱲᱮᱭᱟᱵᱮᱱ᱾ ᱛᱚᱵᱮ ᱢᱤᱫ ᱜᱷᱟᱹᱲᱤ ᱤᱧ ᱦᱚᱸ ᱱᱚᱰᱮ ᱫᱩᱲᱩᱵ ᱠᱟᱛᱮ ᱫᱩᱠ ᱛᱟᱠᱞᱤᱯ ᱫᱮᱱ ᱵᱚᱱ ᱞᱟᱹᱯᱟᱹᱭᱟ᱾ ᱫᱮᱱ ᱛᱚᱵᱮ ᱱᱚᱰᱮᱧ ᱫᱩᱲᱩᱵ ᱞᱮᱱ ᱜᱮ᱾ ᱛᱚᱵᱮ ᱯᱮᱲᱟ ᱜᱤᱫᱟᱹ, ᱢᱟᱲᱟᱝ ᱨᱮ ᱤᱧ ᱫᱚ ᱤᱧᱟᱹᱜ ᱩᱯᱨᱩᱢᱤᱧ ᱞᱟᱹᱭ ᱟᱵᱮᱱ ᱠᱟᱱᱟ᱾ ᱤᱧ ᱫᱚ ᱦᱟᱱᱟ ᱥᱟᱺᱜᱤᱧ ᱫᱤᱥᱚᱢ, ᱜᱚᱰᱰᱟ ᱫᱤᱥᱚᱢ ᱨᱮᱱ ᱢᱟᱦᱟᱥᱚᱭ ᱠᱟᱹᱱᱟᱹᱧ᱾ ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱥᱤᱢᱚᱱ ᱢᱟᱨᱟᱱᱰᱤ᱾ ᱤᱧ ᱫᱚ ᱢᱤᱫᱴᱮᱱ ᱤᱥᱚᱨᱟᱜ ᱥᱮᱣᱟᱧ ᱠᱟᱹᱢᱤᱭᱮᱫᱟ᱾ ᱤᱧ ᱫᱚ ᱢᱤᱫᱴᱮᱱ ᱯᱟᱥᱴᱟᱨ ᱠᱟᱹᱱᱟᱹᱧ ᱟᱨ ᱤᱧ ᱫᱚ ᱟᱛᱳ ᱟᱛᱳ ᱥᱮᱱ ᱠᱟᱛᱮ ᱱᱚᱝᱠᱟ ᱜᱮ ᱤᱥᱚᱨᱟᱜ ᱠᱟᱛᱷᱟ ᱠᱚᱧ ᱞᱟᱹᱭ ᱵᱟᱲᱟ ᱟᱠᱚᱣᱟ᱾ ᱵᱷᱟᱹᱜᱤ ᱥᱚᱢᱵᱟᱫᱤᱧ ᱯᱨᱚᱪᱟᱨ ᱵᱟᱲᱟᱭᱟ᱾ ᱟᱫᱚ ᱛᱮᱦᱮᱧ ᱟᱯᱮ ᱟᱛᱳ ᱥᱮᱫ ᱤᱧ ᱦᱮᱡ ᱟᱠᱟᱱᱟ ᱟᱨ ᱚᱱᱟ ᱵᱷᱟᱹᱜᱤ ᱥᱚᱢᱵᱟᱫ ᱜᱤᱧ ᱞᱟᱹᱭ ᱵᱟᱲᱟᱭ ᱞᱟᱹᱜᱤᱫ᱾ ᱢᱟᱥᱮ ᱛᱚᱵᱮ ᱯᱮᱲᱟ ᱜᱤᱫᱟᱹ, ᱟᱵᱮᱱᱟᱜ ᱫᱩᱠ ᱛᱟᱠᱞᱤᱯ ᱞᱟᱹᱭ ᱵᱮᱱ᱾ ᱪᱮᱫ ᱠᱚ ᱫᱩᱠ ᱛᱟᱠᱞᱤᱯ ᱢᱮᱱᱟᱜ ᱛᱟᱵᱮᱱᱟ, ᱚᱱᱟ ᱤᱭᱟᱹᱛᱮ ᱟᱛᱳ ᱠᱷᱚᱱ ᱱᱩᱱᱟᱹᱜ ᱥᱟᱺᱜᱤᱧ ᱨᱮᱵᱮᱱ ᱫᱩᱲᱩᱵ ᱟᱠᱟᱱᱟ? ᱢᱟ ᱞᱟᱹᱭ ᱵᱮᱱ ᱟᱵᱮᱱᱟᱜ ᱫᱩᱠ ᱛᱟᱠᱞᱤᱯ᱾ ᱟᱹᱞᱤᱧᱟᱜ ᱫᱩᱠ ᱛᱟᱠᱞᱤᱯ ᱫᱚ ᱟᱹᱰᱤᱜᱟᱱ ᱢᱮᱱᱟᱜ ᱛᱟᱹᱞᱤᱧᱟ᱾ ᱟᱹᱞᱤᱧ ᱨᱮᱱ ᱜᱚ-ᱵᱟᱵᱟ ᱦᱚᱸᱠᱚ ᱵᱚᱸᱜᱟ ᱛᱟᱞᱟ ᱪᱟᱵᱟᱭᱮᱱᱟ ᱟᱨ ᱟᱛᱳ ᱴᱚᱞᱟ ᱦᱚᱲ ᱦᱚᱸᱠᱚ ᱮᱜᱮᱨᱮᱫ ᱞᱤᱧᱟᱹ᱾ ᱰᱟᱹᱱ ᱡᱩᱜᱤᱱ ᱠᱚ ᱢᱮᱛᱟᱣᱟᱞᱤᱧ ᱠᱟᱱᱟ᱾ ᱟᱫᱚ ᱚᱱᱟᱛᱮ ᱟᱛᱳ ᱠᱷᱚᱡ ᱯᱷᱟᱨᱟᱠ ᱨᱮ ᱦᱮᱡ ᱠᱟᱛᱮ ᱞᱤᱧ ᱫᱩᱲᱩᱵ ᱟᱠᱟᱱᱟ ᱟᱨ ᱞᱤᱧ ᱦᱩᱫᱤᱥᱚᱜ ᱠᱟᱱᱟ, ᱪᱮᱫ ᱞᱟᱝ ᱪᱤᱠᱟᱹᱭᱟ? ᱟᱪᱪᱷᱟ, ᱴᱷᱤᱠ ᱜᱮᱭᱟ᱾ ᱟᱵᱮᱱᱟᱜ ᱫᱩᱠ ᱛᱟᱠᱞᱤᱯ ᱟᱸᱡᱚᱢ ᱠᱟᱛᱮ ᱤᱧ ᱦᱚᱸ ᱟᱹᱰᱤ ᱫᱩᱠᱤᱧ ᱟᱴᱠᱟᱨ ᱠᱮᱫᱟ᱾ ᱟᱨ ᱟᱵᱮᱱᱟᱜ ᱫᱩᱠ ᱛᱟᱠᱞᱤᱯ ᱨᱮᱭᱟᱜ ᱩᱯᱟᱹᱭ ᱫᱚ ᱢᱮᱱᱟᱜ ᱜᱮᱭᱟ᱾ ᱮᱱᱛᱮ ᱟᱵᱚ ᱢᱟᱱᱣᱟ ᱫᱚ ᱥᱤᱨᱡᱚᱱ ᱵᱟᱵᱟᱭ ᱥᱤᱨᱡᱟᱹᱣ ᱟᱠᱟᱫ ᱵᱚᱱᱟ ᱟᱨ ᱫᱩᱠ ᱛᱟᱠᱞᱤᱯ ᱦᱚᱸ ᱩᱱᱤ ᱥᱮᱡ ᱠᱷᱚᱡ ᱜᱮ ᱦᱩᱭᱩᱜᱼᱟ᱾ ᱫᱩᱠ ᱟᱨ ᱥᱩᱠ, ᱱᱚᱣᱟ ᱠᱤᱱ ᱵᱟᱱᱟᱨ ᱫᱚᱠᱤᱱ ᱵᱚᱭᱦᱟ ᱠᱟᱱᱟ᱾ ᱡᱮᱞᱮᱠᱟ ᱫᱩᱠ ᱦᱤᱡᱩᱜ ᱠᱷᱟᱱ ᱥᱩᱠ ᱦᱚᱸ ᱦᱤᱡᱩᱜ ᱜᱮᱭᱟ, ᱥᱩᱠ ᱦᱤᱡᱩᱜ ᱠᱷᱟᱱ ᱫᱩᱠ ᱦᱚᱸ ᱦᱤᱡᱩᱜ ᱜᱮᱭᱟ᱾ ᱟᱫᱚ ᱱᱚᱣᱟ ᱨᱮᱭᱟᱜ ᱦᱚᱸ ᱩᱯᱟᱹᱭ ᱢᱮᱱᱟᱜᱼᱟ᱾ ᱟᱵᱮᱱ ᱠᱟᱹᱴᱤᱡ ᱤᱧᱤᱧ ᱞᱟᱹᱭ ᱟᱵᱮᱱᱟ, ᱱᱚᱣᱟ ᱠᱚ ᱫᱩᱠ ᱟᱵᱮᱱ ᱪᱮᱫ ᱞᱮᱠᱟᱛᱮᱵᱮᱱ ᱪᱟᱵᱟ ᱫᱟᱲᱮᱭᱟᱜᱼᱟ᱾ ᱤᱥᱚᱨᱟᱜ ᱠᱟᱛᱷᱟ ᱠᱚᱧ ᱞᱟᱹᱭ ᱟᱵᱮᱱᱟ, ᱟᱨ ᱚᱱᱟ ᱤᱥᱚᱨᱟᱜ ᱠᱟᱛᱷᱟ ᱟᱸᱡᱚᱢ ᱠᱟᱛᱮ ᱟᱵᱮᱱ ᱵᱮᱱ ᱠᱩᱨᱩᱢᱩᱴᱩ ᱞᱮᱠᱷᱟᱡ, ᱟᱵᱮᱱᱟᱜ ᱡᱤᱱᱫᱮᱜᱤ ᱨᱮ ᱚᱱᱟ ᱵᱮᱱ ᱩᱯᱭᱳᱜᱽ ᱞᱮᱠᱷᱟᱱ, ᱠᱷᱟᱹᱴᱤ ᱜᱮ ᱟᱵᱮᱱᱟᱜ ᱱᱚᱣᱟ ᱫᱩᱠ ᱛᱟᱠᱞᱤᱯ ᱪᱟᱵᱟ ᱩᱛᱟᱹᱨᱚᱜ ᱛᱟᱵᱮᱱᱟ᱾ ᱟᱨ ᱟᱵᱮᱱ ᱢᱚᱡᱽ ᱛᱮ ᱟᱵᱮᱱᱟᱜ ᱜᱷᱟᱨᱚᱸᱡᱽ ᱨᱮᱵᱮᱱ ᱛᱟᱦᱮᱱᱟ, ᱟᱛᱳ ᱨᱮᱵᱮᱱ ᱛᱟᱦᱮᱱᱟ, ᱟᱨ ᱟᱛᱳ ᱦᱚᱲ ᱦᱚᱸ ᱥᱟᱱᱟᱢ ᱠᱚ ᱫᱩᱞᱟᱹᱲ ᱵᱮᱱᱟ᱾ ᱟᱛᱳ ᱦᱚᱲ ᱦᱚᱸ ᱥᱟᱱᱟᱢ ᱞᱟᱦᱟ ᱞᱮᱠᱟ ᱠᱚ ᱢᱟᱱᱟᱣ ᱜᱟᱱᱟᱣ ᱵᱮᱱᱟ᱾ ᱛᱚᱵᱮ ᱜᱤᱫᱟᱹ, ᱟᱵᱮᱱ ᱱᱚᱣᱟ ᱵᱟᱭᱵᱮᱞ ᱯᱩᱛᱷᱤ ᱠᱷᱚᱱ ᱤᱥᱥᱚᱨᱟᱜ ᱠᱟᱛᱷᱟ ᱢᱤᱫᱴᱮᱱᱤᱧ ᱞᱟᱹᱭ ᱟᱸᱡᱚᱢ ᱟᱵᱮᱱᱟ᱾ ᱟᱨ ᱚᱱᱟ ᱠᱟᱛᱷᱟ ᱠᱚ ᱟᱸᱡᱚᱢ ᱠᱟᱛᱮ ᱜᱟᱱᱰᱚᱱ ᱵᱮᱱ, ᱦᱩᱫᱤᱥ ᱵᱮᱱ, ᱠᱷᱟᱹᱴᱤ ᱜᱮᱭᱟ ᱟᱵᱮᱱ ᱥᱟᱱᱛᱤ ᱟᱨ ᱥᱩᱞᱩᱠ ᱵᱮᱱ ᱧᱟᱢᱟ᱾ ᱫᱮᱞᱟ ᱵᱚᱱ ᱛᱚᱵᱮ ᱱᱚᱰᱮ ᱢᱤᱫᱴᱮᱱ ᱠᱟᱛᱷᱟᱧ ᱟᱸᱡᱚᱢ ᱟᱵᱚᱱᱟ᱾ ᱱᱚᱣᱟ ᱫᱚ ᱦᱤᱱᱫᱤ ᱛᱮ ᱚᱞ ᱟᱠᱟᱱᱟ, ᱟᱫᱚ ᱦᱟᱸᱜ ᱥᱟᱱᱛᱟᱞᱤ ᱛᱤᱧ ᱞᱟᱹᱭ ᱟᱵᱮᱱᱟ᱾ ᱱᱚᱰᱮ ᱫᱚ ᱱᱚᱝᱠᱟ ᱚᱞ ᱟᱠᱟᱱᱟ, मांगो तो तुम्हें दिया जाएगा, मांगो तो तुम्हें दिया जाएगा, ढूंढो तो तुम पाओगे, खटखटाओ तो तुम्हारे लिए खोला जाएगा, क्योंकि जो कोई मांगता है उससे मिलता है, और जो ढूंढता है वो पाता है, और जो खटखटाता है उसके लिए खोला जाएगा। ᱟᱫᱚ ᱱᱚᱣᱟ ᱠᱟᱛᱷᱟ ᱨᱮᱭᱟᱜ ᱵᱷᱚᱝ ᱛᱮᱫ ᱛᱷᱚᱲᱟ ᱜᱟᱱᱤᱧ ᱞᱟᱹᱭ ᱟᱸᱡᱚᱢ ᱟᱵᱮᱱᱟ᱾ ᱱᱚᱰᱮ ᱫᱚ ᱤᱥᱥᱚᱨᱮ ᱢᱮᱱᱮᱜᱼᱟ, ᱠᱚᱭ ᱢᱮ ᱛᱚᱵᱮᱢ ᱧᱟᱢᱟ, मांगो तो तुम्हें दिया जाएगा, ᱠᱚᱭᱟᱢ ᱛᱚᱵᱮ ᱟᱢ ᱫᱚᱢ ᱧᱟᱢ ᱜᱮᱭᱟ, ढूंढो तो तुम पाओगे, ᱥᱮᱸᱫᱽᱨᱟᱭ ᱠᱷᱟᱱ ᱫᱚᱢ ᱧᱟᱢ ᱜᱮᱭᱟ, खटखटाओ तो तुम्हारे लिए खोला जाएगा, ᱡᱩᱫᱤ ᱟᱢᱮᱢ ᱰᱷᱚᱯ ᱰᱷᱚᱯ ᱠᱷᱟᱱ ᱟᱢ ᱞᱟᱹᱜᱤᱫ ᱫᱩᱣᱟᱹᱨ ᱠᱚ ᱡᱷᱤᱡ ᱜᱮᱭᱟ᱾ क्योंकि, ᱪᱮᱫᱟᱜ ᱡᱮ, जो कोई मांगता है उससे मिलता है, ᱪᱮᱫᱟᱜ ᱡᱮ ᱡᱟᱦᱟᱸᱭᱮ ᱠᱚᱭ ᱠᱷᱟᱱ ᱩᱱᱤ ᱫᱚᱭ ᱧᱟᱢ ᱜᱮᱭᱟ, ᱟᱨ ᱡᱟᱦᱟᱸᱭᱮ ᱥᱮᱸᱫᱽᱨᱟ ᱵᱟᱲᱟᱭ ᱠᱷᱟᱡ ᱩᱱᱤ ᱫᱚᱭ ᱧᱟᱢ ᱜᱮᱭᱟ, ᱟᱨ ᱡᱟᱦᱟᱸᱭ ᱫᱩᱣᱟᱹᱨᱮ ᱰᱷᱚᱯ ᱰᱷᱚᱯ ᱠᱷᱟᱡ ᱩᱱᱤ ᱞᱟᱹᱜᱤᱫ ᱫᱚᱠᱚ ᱡᱷᱤᱡ ᱟᱭ ᱜᱮᱭᱟ᱾ ᱟᱫᱚ ᱱᱤᱛᱚᱜ ᱥᱟᱹᱨᱤᱜᱮ ᱟᱵᱮᱱ ᱦᱚᱸ ᱟᱹᱰᱤ ᱢᱩᱥᱠᱤᱞ ᱨᱮ ᱢᱮᱱᱟᱜ ᱵᱮᱱᱟ᱾ ᱟᱫᱚ ᱟᱵᱮᱱᱟᱜ ᱫᱩᱠ ᱛᱟᱠᱞᱤᱯ ᱩᱱᱤ ᱤᱥᱥᱚᱨ ᱴᱷᱮᱱ ᱡᱤᱢᱟᱹᱭ ᱵᱮᱱ᱾ ᱩᱱᱤ ᱤᱥᱥᱚᱨ ᱡᱟᱦᱟᱸᱭ ᱫᱚ ᱟᱵᱚ ᱫᱷᱟᱹᱨᱛᱤ ᱨᱮ ᱱᱚᱣᱟᱭᱮ ᱵᱮᱱᱟᱣ ᱟᱠᱟᱫ ᱵᱚᱱ, ᱩᱱᱤ ᱟᱵᱮᱱ ᱫᱚ ᱞᱟᱹᱭᱟᱭ ᱵᱮᱱ, ᱫᱤᱱᱟᱹᱢ ᱦᱤᱞᱳᱜ ᱩᱱᱤ ᱴᱷᱮᱱ ᱠᱚᱭ ᱵᱮᱱ, ᱮ ᱵᱟᱵᱟ, ᱟᱹᱞᱤᱧ ᱨᱮᱱ ᱥᱤᱨᱡᱟᱹᱣ ᱟᱠᱟᱫ ᱞᱤᱧᱮᱢ, ᱫᱮᱱ ᱟᱹᱞᱤᱧᱟᱜ ᱱᱚᱣᱟ ᱫᱩᱠ ᱛᱟᱠᱞᱤᱯ ᱠᱷᱚᱱ ᱩᱥᱟᱹᱨᱟ ᱛᱮ ᱥᱟᱦᱟᱲ ᱠᱟᱹᱞᱤᱧ ᱢᱮ᱾ ᱟᱹᱞᱤᱧᱟᱜ ᱡᱤᱭᱚᱱ ᱨᱮ ᱥᱩᱠ ᱟᱨ ᱥᱟᱱᱛᱤ ᱦᱩᱭ ᱦᱚᱪᱚᱭ ᱢᱮ᱾ ᱱᱚᱝᱠᱟ ᱞᱮᱠᱟ ᱟᱵᱮᱱ ᱠᱚᱭ ᱵᱮᱱ, ᱟᱨ ᱠᱷᱟᱹᱴᱤ ᱜᱮᱭᱟ ᱟᱵᱮᱱ ᱟᱵᱮᱱᱟᱜ ᱫᱩᱠ ᱛᱟᱠᱞᱤᱯ ᱠᱷᱚᱱ ᱥᱟᱹᱦᱟᱹᱭ ᱵᱮᱱ ᱧᱟᱢᱟ᱾ ᱟᱨ ᱱᱚᱝᱠᱟ ᱛᱮ ᱟᱵᱮᱱ ᱢᱚᱡᱽ ᱵᱮᱱ ᱛᱟᱦᱮᱱᱟ᱾ ᱟᱨ ᱢᱤᱫ ᱫᱤᱱ ᱦᱤᱞᱳᱜ ᱟᱵᱮᱱ ᱜᱚᱴᱟ ᱟᱛᱳ ᱨᱮᱱ ᱥᱟᱶᱛᱮ ᱥᱩᱞᱩᱠ ᱟᱨ ᱥᱟᱱᱛᱤ ᱵᱮᱱ ᱛᱟᱦᱮᱱᱟ᱾ ᱟᱫᱚ ᱛᱮᱦᱮᱧᱟᱜ ᱠᱟᱛᱷᱟ ᱠᱚᱫᱚ ᱤᱱᱟᱹᱜ ᱜᱮ, ᱠᱷᱟᱴᱚ ᱛᱮᱜᱮᱧ ᱞᱟᱹᱭᱟᱫ ᱵᱮᱱᱟ᱾ ᱟᱨᱦᱚᱸ ᱵᱟᱹᱲᱛᱤ ᱵᱟᱰᱟᱭ ᱥᱟᱱᱟᱭᱮᱫ ᱵᱮᱱ ᱠᱷᱟᱱ, ᱟᱨᱦᱚᱸ ᱱᱚᱝᱠᱟ ᱜᱮ ᱟᱯᱮ ᱟᱛᱳ ᱛᱤᱧ ᱦᱤᱡᱩᱜᱼᱟ ᱟᱨ ᱟᱵᱮᱱᱤᱧ ᱦᱤᱨᱤ ᱵᱮᱱᱟ ᱟᱨ ᱩᱱ ᱨᱮᱜᱮ ᱟᱵᱮᱱᱤᱧ ᱞᱟᱹᱭ ᱟᱵᱮᱱᱟ ᱤᱥᱚᱨᱟᱜ ᱠᱟᱛᱷᱟ ᱠᱚ ᱞᱟᱦᱟ ᱥᱮᱫ᱾ ᱴᱷᱤᱠ ᱜᱮᱭᱟ, ᱢᱟ ᱛᱚᱵᱮ ᱱᱤᱛᱚᱜ ᱫᱚ ᱤᱱᱟᱹᱜ ᱜᱮ, ᱟᱨ ᱦᱟᱱᱛᱮ ᱱᱟᱛᱮ ᱫᱚ ᱟᱞᱚᱵᱮᱱ ᱪᱟᱞᱟᱜᱼᱟ᱾ ᱟᱵᱮᱱ ᱫᱚ ᱱᱚᱰᱮ ᱠᱷᱚᱱ ᱥᱤᱫᱷᱟᱹ ᱚᱲᱟᱜ ᱛᱮ ᱪᱟᱞᱟᱜ ᱵᱮᱱ ᱟᱨ ᱚᱲᱟᱜ ᱨᱮᱜᱮ ᱛᱟᱦᱮᱱ ᱵᱮᱱ᱾ ᱫᱤᱱᱟᱹᱢ ᱫᱤᱱ ᱦᱤᱞᱳᱜ ᱟᱵᱮᱱ ᱩᱱᱤ ᱤᱥᱚᱨ ᱵᱟᱵᱟ, ᱩᱱᱤ ᱵᱟᱵᱟ ᱫᱤᱥᱟᱹᱭ ᱵᱮᱱ, ᱡᱟᱦᱟᱸᱭ ᱫᱚ ᱟᱵᱚ ᱢᱟᱱᱣᱟᱭ ᱥᱤᱨᱡᱟᱹᱣ ᱟᱠᱟᱫ ᱵᱚᱱ᱾ ᱩᱱᱤ ᱴᱷᱮᱡ ᱜᱮ ᱨᱚᱲ ᱨᱟᱜᱽ ᱵᱮᱱ, ᱟᱵᱮᱱᱟᱜ ᱨᱚᱲ ᱨᱟᱜ ᱮ ᱟᱸᱡᱚᱢ ᱛᱟᱵᱮᱱᱟ᱾ ᱱᱚᱣᱟ ᱠᱚ ᱠᱟᱛᱷᱟ ᱟᱵᱮᱱ ᱫᱤᱥᱟᱹ ᱵᱮᱱ ᱫᱚᱦᱚᱭᱟ᱾ ᱫᱤᱱᱟᱹᱢ ᱦᱤᱞᱳᱜ ᱟᱵᱮᱱ ᱩᱱᱤ ᱴᱷᱮᱡ ᱜᱮ ᱠᱚᱭ ᱡᱚᱝ ᱵᱮᱱ᱾ ᱴᱷᱤᱠ ᱜᱮᱭᱟ, ᱢᱟ ᱛᱚᱵᱮ ᱱᱤᱛᱚᱜ ᱫᱚ ᱢᱚᱡᱽ ᱛᱮ ᱪᱟᱞᱟᱜ ᱵᱮᱱ, ᱟᱨ ᱤᱧ ᱦᱚᱸ ᱱᱤᱛᱚᱜ ᱫᱩᱧ ᱪᱟᱞᱟᱜᱼᱟ᱾ ᱴᱷᱤᱠ ᱜᱮᱭᱟ, ᱢᱟ ᱛᱚᱵᱮ ᱡᱚᱦᱟᱨ ᱜᱮ᱾